ᱡᱚᱦᱟᱨ ᱜᱮ ᱜᱟᱛᱮ ᱠᱚ, ᱛᱟᱨᱟᱥ ᱡᱤᱵᱚᱱ ᱤᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱵᱚᱱ ᱵᱟᱰᱟᱭ ᱧᱟᱢᱟ ᱥᱟᱞᱠᱷᱟᱱ ᱢᱩᱨᱢᱩᱣᱟᱜ ᱠᱟᱛᱷᱟ ᱠᱚ᱾ ᱱᱚᱣᱟ ᱫᱚ ᱫᱚᱥᱟᱨ ᱯᱟᱨᱴ ᱠᱟᱱᱟ, ᱛᱚ ᱫᱮᱞᱟ ᱵᱚᱱ ᱧᱮᱞ ᱞᱮᱜᱮ᱾ CNT act Jharkhand ᱯᱚᱱᱚᱛ ᱨᱮ ᱠᱮᱴᱮᱡ ᱥᱟᱺᱦᱤᱡ ᱞᱟᱹᱜᱩ ᱚᱪᱚᱭ ᱞᱟᱹᱜᱤᱫ ᱚᱠᱚᱭ ᱜᱚᱢᱠᱮ ᱡᱷᱟᱨᱠᱷᱚᱸᱰ ᱦᱟᱭ ᱠᱳᱨᱴ ᱨᱮ ᱠᱮᱥ ᱮ ᱡᱤᱛᱠᱟᱹᱨ ᱠᱮᱫᱟ? ᱫᱤᱥᱚᱢ ᱜᱚᱢᱠᱮ ᱥᱟᱞᱠᱷᱟᱱ ᱢᱩᱨᱢᱩ᱾ ᱡᱷᱟᱨᱠᱷᱚᱸᱰ ᱫᱤᱥᱚᱢ ᱯᱟᱨᱴᱤ ᱨᱤᱱᱤᱡ ᱚᱠᱚᱭ ᱛᱟᱞᱢᱟ ᱯᱟᱨᱥᱮᱛ ᱠᱟᱱᱟᱭ? ᱥᱟᱞᱠᱷᱟᱱ ᱢᱩᱨᱢᱩ᱾ ᱱᱚᱜᱽᱨᱤ ᱨᱮ ᱟᱹᱫᱤᱵᱟᱹᱥᱤ ᱠᱚᱣᱟᱜ ᱦᱟᱥᱟ ᱡᱚᱢᱤ ᱵᱟᱧᱪᱟᱣ ᱞᱟᱹᱜᱤᱫ ᱚᱠᱚᱭ ᱨᱟᱡᱽᱟᱹᱨᱤ ᱫᱚᱞ ᱡᱷᱟᱨᱠᱷᱚᱸᱰ ᱵᱚᱱᱫᱷ ᱮ ᱰᱟᱠᱨᱟᱣ ᱞᱮᱫᱟ? ᱡᱷᱟᱨᱠᱷᱚᱸᱰ ᱫᱤᱥᱚᱢ ᱯᱟᱨᱴᱤ᱾ ᱚᱠᱚᱭ ᱨᱟᱡᱽᱟᱹᱨᱤ ᱫᱚᱞ ᱡᱷᱟᱨᱠᱷᱚᱸᱰ ᱯᱚᱱᱚᱛ ᱨᱮ ᱟᱹᱫᱤᱵᱟᱹᱥᱤ ᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ ᱵᱟᱧᱪᱟᱣ ᱞᱟᱹᱜᱤᱫ ᱞᱮᱛᱟᱲ ᱮ ᱟᱸᱫᱳᱲ ᱠᱮᱫᱟ? ᱡᱷᱟᱨᱠᱷᱚᱸᱰ ᱫᱤᱥᱚᱢ ᱯᱟᱨᱴᱤ᱾ ᱯᱟᱹᱨᱥᱤ ᱵᱚᱱ ᱡᱤᱛᱠᱟᱹᱨ ᱠᱮᱫᱟ, ᱫᱮᱞᱟ ᱵᱚᱱ ᱥᱟᱨᱱᱟ ᱫᱷᱚᱨᱚᱢ ᱟᱨ ᱫᱤᱥᱚᱢ ᱵᱚᱱ ᱡᱤᱛᱠᱟᱹᱨᱟ, ᱚᱠᱚᱭ ᱢᱮᱱ ᱟᱠᱟᱫᱟ? ᱥᱟᱞᱠᱷᱟᱱ ᱢᱩᱨᱢᱩ᱾ ᱟᱹᱫᱤᱵᱟᱹᱥᱤ ᱠᱚ ᱛᱟᱞᱟᱨᱮ ᱥᱟᱱᱟᱢ ᱠᱷᱚᱱ ᱢᱟᱨᱟᱝ ᱜᱚᱢᱠᱮ ᱫᱚᱭ ᱚᱠᱚᱭ ᱠᱟᱱᱟ? ᱫᱤᱥᱚᱢ ᱜᱚᱢᱠᱮ ᱥᱟᱞᱠᱷᱟᱱ ᱢᱩᱨᱢᱩ᱾ ᱛᱨᱤ-ᱥᱛᱚᱨᱤᱭᱚ ᱯᱚᱧᱪᱟᱭᱮᱛ ᱪᱩᱱᱟᱣ ᱚᱠᱚᱭ ᱜᱚᱢᱠᱮ ᱡᱷᱟᱨᱠᱷᱚᱸᱰ ᱯᱚᱱᱚᱛ ᱨᱮ ᱞᱟᱹᱜᱩ ᱚᱪᱚ ᱠᱮᱫᱟ? ᱫᱤᱥᱚᱢ ᱜᱚᱢᱠᱮ ᱥᱟᱞᱠᱷᱟᱱ ᱢᱩᱨᱢᱩ᱾ ᱥᱟᱞᱠᱷᱟᱱ ᱢᱩᱨᱢᱩ ᱪᱮᱫ ᱠᱚ ᱩᱯᱟᱫᱷᱤ ᱟᱨ ᱟᱣᱟᱨᱰ ᱠᱚ ᱮᱢᱟᱫᱮ ᱛᱟᱦᱮᱱᱟ? ᱫᱮᱞᱟ ᱵᱚᱱ ᱧᱮᱞ ᱞᱮᱜᱮ᱾ 8 ᱮᱯᱨᱤᱞ 2000 ᱥᱟᱞᱮ ᱨᱮ ᱟᱥᱮᱠᱟ ᱳᱭᱮᱥᱴ ᱵᱮᱝᱜᱚᱞ ᱯᱟᱦᱴᱟ ᱥᱮᱫ ᱠᱷᱚᱱ ᱯᱟᱹᱨᱥᱤ ᱦᱩᱞᱜᱟᱹᱨᱤᱭᱟᱹ ᱨᱮᱭᱟᱜ ᱢᱟᱹᱱ ᱩᱯᱟᱫᱷᱤ ᱠᱚ ᱮᱢᱟᱫᱮ ᱛᱟᱦᱮᱱ᱾ 22 ᱰᱤᱥᱮᱢᱵᱚᱨ 2004 ᱥᱟᱞᱮ ᱨᱮ ᱛᱤᱞᱠᱟ ᱢᱩᱨᱢᱩ ᱥᱟᱝᱥᱠᱨᱤᱛᱤᱠ ᱵᱤᱠᱟᱥ ᱠᱮᱱᱫᱨᱚ ᱨᱟᱜᱷᱚᱵ ᱯᱟᱹᱨᱥᱤ ᱡᱤᱛᱠᱟᱹᱨᱤᱭᱟᱹ ᱨᱮᱭᱟᱜ ᱢᱟᱹᱱ ᱩᱯᱟᱫᱷᱤ ᱠᱚ ᱮᱢᱟᱫᱮ ᱛᱟᱦᱮᱱ᱾ 31 ᱡᱟᱱᱩᱣᱟᱨᱤ 2004 ᱥᱟᱞᱮ ᱨᱮ ᱡᱩᱢᱤᱫ ᱠᱷᱮᱨᱣᱟᱞ ᱠᱚᱴᱚᱠ ᱯᱟᱦᱴᱟ ᱥᱮᱫ ᱠᱷᱚᱱ ᱯᱟᱹᱨᱥᱤ ᱜᱩᱨᱩ ᱜᱚᱢᱠᱮ ᱨᱮᱭᱟᱜ ᱢᱟᱹᱱ ᱩᱯᱟᱫᱷᱤ ᱠᱚ ᱮᱢᱟᱫᱮ ᱛᱟᱦᱮᱱ᱾ ᱦᱳ ᱵᱷᱟᱥᱟ ᱢᱳᱨᱪᱟ ᱯᱟᱦᱴᱟ ᱥᱮᱫ ᱠᱷᱚᱱ ᱤᱛᱤᱦᱟᱥ ᱯᱩᱨᱩᱥ ᱨᱮᱭᱟᱜ ᱢᱟᱹᱱ ᱩᱯᱟᱫᱷᱤ ᱠᱚ ᱮᱢᱟᱫᱮ ᱛᱟᱦᱮᱱ᱾ 30 ᱡᱩᱱ 2000 ᱥᱟᱞᱮ ᱨᱮ ᱚᱞ ᱤᱱᱰᱤᱭᱟ ᱥᱟᱱᱛᱷᱟᱞᱤ ᱣᱮᱞᱯᱷᱮᱭᱟᱨ ᱟᱨ ᱠᱟᱞᱪᱟᱨᱟᱞ ᱥᱳᱥᱟᱭᱴᱤ ᱱᱤᱭᱩ ᱫᱤᱞᱞᱤ ᱯᱟᱦᱴᱟ ᱥᱮᱫ ᱠᱷᱚᱱ ᱫᱤᱥᱚᱢ ᱜᱚᱢᱠᱮ ᱨᱮᱭᱟᱜ ᱢᱟᱹᱱ ᱩᱯᱟᱫᱷᱤ ᱠᱚ ᱮᱢᱟᱫᱮ ᱛᱟᱦᱮᱱ᱾ 7 ᱥᱮᱯᱴᱮᱢᱵᱚᱨ 2003 ᱥᱟᱞᱮ ᱨᱮ ᱨᱟᱥᱴᱨᱤᱭᱚ ᱞᱳᱠᱥᱚᱵᱷᱟ ᱥᱚᱢᱢᱟᱱ᱾ 8 ᱢᱟᱨᱪ 2009 ᱥᱟᱞᱮ ᱨᱮ ᱠᱷᱮᱨᱣᱟᱞ ᱵᱤᱨ ᱟᱣᱟᱨᱰ ᱠᱚ ᱮᱢᱟᱫᱮ ᱛᱟᱦᱮᱱ᱾ 12 ᱮᱯᱨᱤᱞ 2002 ᱥᱟᱞᱮ ᱨᱮ ᱰᱚᱠᱴᱚᱨ ᱢᱟᱨᱴᱤᱱ ᱞᱩᱛᱷᱟᱨ ᱟᱣᱟᱨᱰ ᱠᱚ ᱮᱢᱟᱫᱮ ᱛᱟᱦᱮᱱ᱾ 24 ᱟᱜᱚᱥᱴ 2008 ᱥᱟᱞᱮ ᱨᱮ ᱱᱮᱞᱥᱚᱱ ᱢᱟᱱᱰᱮᱞᱟ ᱟᱣᱟᱨᱰ ᱠᱚ ᱮᱢᱟᱫᱮ ᱛᱟᱦᱮᱱ᱾ ᱡᱷᱟᱨᱠᱷᱚᱸᱰ ᱨᱚᱛᱱᱚ ᱩᱯᱟᱫᱷᱤ 22 ᱡᱩᱱ 2003 ᱠᱚᱨᱚᱱᱰᱤ ᱡᱟᱢᱥᱮᱫᱽᱯᱩᱨ ᱵᱤᱨ ᱵᱷᱟᱨᱚᱛ ᱛᱟᱞᱣᱟᱨ ᱵᱤᱢᱚᱞ ᱠᱚᱪᱷᱚᱯ ᱥᱩᱨᱭᱚ ᱥᱤᱝ ᱵᱮᱥᱨᱟ ᱟᱹᱫᱤᱵᱟᱹᱥᱤ ᱟᱨ ᱢᱩᱞᱵᱟᱥᱤ ᱨᱮᱱ ᱵᱤᱪᱟᱹᱨᱤᱭᱟᱹ ᱨᱩᱯ ᱛᱮ ᱡᱷᱟᱨᱠᱷᱚᱸᱰ ᱨᱚᱛᱱᱚ ᱨᱮᱭᱟᱜ ᱢᱟᱹᱱ ᱩᱯᱟᱫᱷᱤ ᱠᱚ ᱪᱟᱞ ᱠᱟᱣᱫᱮᱭᱟ᱾ ᱯᱟᱹᱨᱥᱤ ᱦᱩᱞᱜᱟᱹᱨᱤᱭᱟᱹ, ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱫᱷᱟᱹᱨᱛᱤ ᱨᱮᱱ ᱟᱹᱫᱤᱵᱟᱹᱥᱤ ᱠᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱯᱚᱨᱭᱟᱵᱚᱨᱚᱱ ᱵᱟᱧᱪᱟᱣ ᱞᱟᱹᱜᱤᱫ ᱞᱮᱛᱟᱲ ᱠᱟᱹᱢᱤ ᱛᱮᱜᱮ ᱢᱮᱱᱟᱭᱟ᱾ ᱯᱟᱸᱪ ᱯᱨᱚᱫᱮᱥ ᱡᱷᱟᱨᱠᱷᱚᱸᱰ, ᱵᱟᱝᱜᱟᱞ, ᱵᱤᱦᱟᱨ, ᱩᱲᱤᱥᱥᱟ ᱟᱨ ᱟᱥᱟᱢ ᱨᱮ ᱥᱟᱶᱛᱮ ᱱᱮᱯᱟᱞ, ᱵᱷᱩᱴᱟᱱ, ᱵᱟᱝᱞᱟᱫᱮᱥ ᱮᱢᱟᱱ ᱮᱢᱟᱱ᱾ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱ ᱞᱮᱛᱟᱲ ᱜᱮ ᱫᱤᱥᱚᱢ ᱯᱟᱲᱟ ᱨᱮᱭ ᱠᱟᱹᱢᱤ ᱠᱟᱱᱟ ᱟᱨ 30 ᱡᱩᱱ 2023 ᱦᱤᱞᱳᱜ ᱵᱤᱥᱣᱚ ᱥᱟᱨᱱᱟ ᱫᱷᱚᱨᱚᱢ ᱡᱚᱱᱥᱚᱵᱷᱟ ᱵᱨᱤᱜᱮᱰ ᱯᱟᱨᱮᱰ ᱜᱨᱟᱣᱩᱱᱰ, ᱠᱳᱞᱠᱟᱛᱟ ᱪᱟᱹᱞᱩ ᱨᱮᱭᱟᱜ ᱮ ᱥᱟᱯᱲᱟᱣ ᱟᱠᱟᱫᱟ᱾